ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ ᱦᱟᱹᱲᱭᱟᱹᱨ ᱴᱤᱵᱷᱤ ᱤᱭᱩᱴᱤᱭᱩᱵᱽ ᱪᱮᱱᱮᱞ ᱯᱟᱦᱴᱟ ᱠᱷᱚᱱ᱾ ᱱᱤᱭᱟᱹ ᱵᱮᱲᱟ ᱡᱟᱦᱟᱸ ᱠᱚᱱᱴᱨᱳᱵᱷᱟᱨᱥᱤ ᱧᱮᱞᱚᱜᱚᱜ ᱠᱟᱱᱟ, ᱜᱩᱨᱩ ᱜᱚᱢᱠᱮᱭᱟᱜ ᱥᱤᱨᱡᱚᱱ ᱚᱞᱪᱤᱠᱤ ᱟᱠᱷᱚᱨ, ᱚᱱᱟ ᱤᱫᱤ ᱠᱟᱛᱮ ᱡᱮ ᱟᱵᱚᱨᱮᱱ ᱥᱟᱱᱛᱟᱲ ᱦᱚᱯᱚᱱ ᱜᱮ ᱚᱞᱪᱤᱠᱤ ᱠᱚ ᱵᱤᱨᱳᱫᱷ ᱮᱫᱟ ᱟᱨ ᱠᱚ ᱢᱮᱱᱫᱟ ᱚᱞᱪᱤᱠᱤ ᱢᱩᱨᱫᱟᱵᱟᱫ᱾ ᱛᱚ ᱡᱟᱭᱦᱳᱠ, ᱟᱵᱚ ᱱᱚᱰᱮ ᱟᱵᱚᱨᱮᱱ ᱜᱩᱨᱩ ᱜᱚᱢᱠᱮ ᱡᱟᱦᱟᱸᱭ ᱥᱤᱨᱡᱚᱱ ᱦᱚᱴᱚ ᱟᱠᱟᱫᱟ, ᱚᱱᱟ ᱨᱮᱱᱟᱜ ᱫᱚ ᱢᱤᱫᱴᱟᱝ ᱵᱤᱜᱽᱜᱟᱱ ᱵᱷᱤᱛᱛᱤᱠ ᱯᱨᱚᱭᱳᱜᱽ ᱢᱮᱱᱟᱜᱼᱟ᱾ ᱱᱚᱣᱟ ᱪᱤᱠᱤ ᱥᱟᱱᱟᱢ ᱫᱷᱟᱹᱨᱛᱤ ᱨᱮᱱᱟᱜ ᱵᱷᱟᱥᱟ ᱥᱟᱶ ᱛᱮᱜᱮ ᱱᱚᱣᱟ ᱫᱚᱭ ᱢᱮᱪᱤᱝ ᱮᱫᱟ᱾ ᱛᱚ ᱡᱟᱭᱦᱳᱠ, ᱟᱨ ᱱᱚᱣᱟ ᱫᱚ ᱯᱚᱨᱮ ᱵᱚᱱ ᱨᱚᱯᱚᱲᱟ᱾ ᱟᱨ ᱱᱤᱭᱟᱹ ᱵᱮᱲᱟ ᱡᱟᱦᱟᱸ ᱵᱤᱛᱚᱨᱠᱚ ᱧᱮᱞᱚᱜᱚᱜ ᱠᱟᱱᱟ, ᱟᱵᱚᱨᱮᱱ ᱥᱟᱱᱛᱟᱲ ᱜᱮ, ᱵᱤᱥᱮᱥ ᱠᱚᱨᱮ ᱥᱟᱱᱛᱟᱲ ᱯᱟᱨᱜᱟᱱᱟ ᱨᱮᱱ ᱟᱪᱮᱫ ᱟᱪᱮᱛᱟᱹᱱᱤ ᱠᱚᱠᱚ ᱢᱮᱢᱮᱱ ᱠᱟᱱᱟ, ᱟᱞᱮ ᱱᱚᱣᱟ ᱵᱟᱝᱞᱮ ᱵᱩᱡᱽ ᱫᱟᱲᱮᱭᱟᱜ ᱠᱟᱱᱟ, ᱵᱟᱝᱞᱮ ᱵᱮᱵᱚᱦᱟᱨ ᱫᱟᱲᱮᱭᱟᱜ ᱠᱟᱱᱟ᱾ ᱛᱚ ᱡᱟᱭᱦᱳᱠ, ᱤᱱᱟᱹ ᱨᱮᱱᱟᱜ ᱜᱮ ᱠᱟᱹᱴᱤᱡ ᱵᱚᱱ ᱥᱟᱞᱟ ᱯᱟᱥᱱᱟᱣ ᱞᱮᱫ ᱜᱮ᱾ ᱱᱤᱛᱚᱜ ᱵᱚᱱ ᱧᱟᱢ ᱟᱠᱟᱫᱮᱭᱟ ᱦᱟᱣᱲᱟ ᱡᱮᱞᱟ ᱨᱤᱱᱤᱡ ᱜᱮ ᱢᱤᱫᱴᱟᱝ ᱢᱟᱪᱮᱛᱟᱹᱱᱤ, ᱩᱱᱤ ᱥᱟᱶ ᱜᱮ ᱠᱟᱹᱴᱤᱡ ᱵᱚᱱ ᱨᱚᱯᱚᱲ ᱞᱮᱱ ᱜᱮ᱾ ᱩᱱᱫᱤᱱ ᱵᱚᱱ ᱯᱟᱲᱦᱟᱣᱱᱟ, ᱟᱵᱚ ᱵᱚᱱ ᱥᱮᱬᱟ ᱠᱮᱫᱟ ᱚᱞᱪᱤᱠᱤ᱾ ᱛᱚ ᱩᱱᱫᱤᱱ ᱵᱚᱱ ᱯᱟᱲᱦᱟᱣᱱᱟ ᱡᱚᱠᱷᱚᱱ ᱥᱚᱢᱚᱥᱥᱟ ᱵᱟᱝ ᱦᱮᱡ ᱞᱮᱱᱟ, ᱦᱚᱴᱟᱛ ᱠᱚᱨᱮ ᱥᱚᱢᱚᱥᱥᱟ ᱦᱮᱡ ᱮᱱᱟ᱾ ᱛᱚ ᱡᱟᱦᱟᱸᱭ ᱥᱚᱢᱚᱥᱥᱟ ᱠᱚ ᱟᱹᱜᱩ ᱠᱟᱫᱟ, ᱱᱤᱥᱪᱚᱭ ᱩᱱᱤᱭᱟᱜ ᱵᱩᱡᱷᱟᱹᱣ ᱨᱮᱱᱟᱜ ᱥᱚᱢᱚᱥᱥᱟ ᱠᱟᱱᱟ᱾ ᱡᱮᱢᱚᱱ ᱟᱵᱚ ᱡᱟᱦᱟᱱᱟᱜ ᱱᱟᱱᱟ ᱨᱚᱠᱚᱢ ᱵᱚᱱ, ᱤᱝᱨᱮᱡᱤ ᱜᱮ ᱢᱤᱫᱴᱮᱡ ᱚᱠᱠᱷᱚᱨᱤᱧ ᱞᱟᱹᱭᱫᱟ, ᱡᱮ ᱴᱩ, ᱴᱩ, TO two ᱵᱚᱱ ᱞᱟᱹᱭᱫᱟ᱾ ᱟᱨ ᱜᱳ ᱞᱟᱹᱭ ᱥᱚᱢᱚᱭ ᱪᱮᱫ ᱵᱚᱱ ᱞᱟᱹᱭᱫᱟ? GO ᱜᱳ᱾ ᱛᱚ ᱚᱱᱟ ᱡᱩᱫᱤ ᱴᱷᱤᱠ ᱴᱷᱟᱠ ᱢᱤᱫᱴᱮᱱ ᱜᱤᱫᱽᱨᱟᱹ ᱡᱟᱦᱟᱸᱭ ᱥᱮᱬᱟᱭᱮᱫᱟᱭ ᱴᱷᱤᱠ ᱴᱷᱟᱠ ᱵᱟᱢ ᱵᱩᱡᱷᱟᱹᱣ ᱮᱭᱟ, ᱛᱚ ᱚᱱᱟ ᱟᱞᱟᱫᱟᱭ ᱩᱪᱪᱟᱨᱚᱱᱟ᱾ GO ᱛᱚ ᱪᱮᱫ ᱩᱪᱪᱟᱨᱚᱱᱚᱜᱼᱟ? ᱴᱩ ᱡᱩᱫᱤ TO ᱡᱩᱫᱤ ᱴᱩ ᱦᱩᱭᱩᱜᱼᱟ, GO ᱛᱟᱦᱞᱮ ᱚᱱᱱᱚ ᱠᱤᱪᱷᱩ ᱦᱩᱭ ᱫᱟᱲᱮᱭᱟᱜᱼᱟ, ᱠᱤᱱᱛᱩ ᱚᱸᱰᱮ ᱩᱪᱪᱟᱨᱚᱱᱚᱜ ᱠᱟᱱᱟ ᱜᱳ᱾ ᱱᱚᱣᱟ ᱫᱚ ᱱᱤᱥᱪᱚᱭ ᱤᱝᱨᱮᱡᱤ ᱡᱟᱦᱟᱸᱭ ᱵᱷᱟᱥᱟ ᱵᱤᱫ ᱠᱟᱱᱟ, ᱩᱱᱤ ᱵᱩᱡᱷᱟᱹᱣᱟᱭ ᱡᱮ ᱱᱚᱣᱟ ᱫᱚ ᱪᱮᱫᱟᱜ ᱦᱩᱭ ᱠᱟᱱᱟ᱾ ᱟᱵᱚᱣᱟᱜ ᱵᱟᱝᱞᱟ ᱡᱮ, ᱟᱵᱚᱣᱟᱜ ᱵᱟᱝᱞᱟ ᱥᱚᱢᱚᱥᱥᱟ, ᱟᱵᱚ ᱚᱞᱪᱤᱠᱤ ᱥᱚᱢᱚᱥᱥᱟ ᱦᱚᱸ ᱴᱷᱤᱠ ᱥᱮᱭ ᱨᱚᱠᱚᱢ ᱜᱮ, ᱡᱮ ᱵᱷᱟᱥᱟ ᱵᱤᱫ ᱮᱠᱢᱟᱛᱨᱚ ᱥᱚᱢᱚᱥᱥᱟ ᱥᱚᱢᱟᱫᱷᱟᱱ ᱫᱟᱲᱮᱭᱟᱜᱼᱟ᱾ ᱦᱚᱴᱟᱛ ᱠᱚᱨᱮ ᱤᱧᱤᱧ ᱞᱟᱹᱭᱟ ᱡᱮ ᱱᱚᱣᱟ ᱫᱚ ᱴᱷᱤᱠ ᱵᱟᱝ ᱠᱟᱱᱟ, ᱚᱱᱟ ᱫᱚ ᱵᱟᱝ ᱜᱟᱱᱚᱜᱼᱟ᱾ ᱟᱨ ᱵᱟᱝᱞᱟ ᱦᱚᱸ ᱟᱵᱚ ᱵᱚᱱ ᱥᱮᱬᱟᱭᱮᱫᱟ, ᱡᱮᱢᱚᱱ ᱯᱚᱫᱽᱫᱚ ᱢᱤᱫᱴᱮᱱ ᱵᱚᱱ ᱥᱮᱬᱟ ᱟᱠᱟᱫᱟ, ᱛᱟᱭ ᱛᱚ? ᱛᱚ ᱯᱚᱫᱽᱫᱚ ᱡᱮ ᱯᱚ ᱫᱚᱭ ᱢᱚ, ᱴᱷᱤᱠ ᱴᱷᱟᱠ ᱡᱩᱫᱤ ᱢᱤᱫᱴᱮᱱ ᱵᱟᱝᱞᱟ ᱥᱤᱠᱠᱷᱚᱠ ᱡᱩᱫᱤ ᱵᱟᱭ ᱵᱩᱡᱷᱟᱹᱣ ᱠᱤᱧᱟᱹ ᱡᱮ ᱱᱚᱣᱟ ᱫᱚ ᱵᱟᱝ, ᱯᱚᱫᱽᱫᱚ ᱦᱩᱭᱩᱜᱼᱟ, ᱯᱚᱫᱽᱢᱚ ᱫᱚ ᱵᱟᱝ, ᱯᱚ ᱫᱚᱭ ᱢᱚ, ᱯᱚᱫᱽᱢᱚ᱾ ᱛᱚ ᱚᱱᱟ ᱫᱚ ᱮᱠᱢᱟᱛᱨᱚ ᱵᱟᱝᱞᱟ ᱥᱤᱠᱠᱷᱚᱠ ᱜᱮ ᱵᱩᱡᱷᱟᱹᱣ ᱫᱟᱲᱮ ᱠᱚ ᱢᱮᱱᱮ ᱯᱚᱫᱽᱫᱚ ᱪᱮᱫᱟᱜ ᱦᱩᱭ ᱟᱠᱟᱱᱟ᱾ ᱛᱚ ᱱᱚᱣᱟ ᱫᱚ ᱟᱵᱚ ᱫᱚ ᱢᱤᱫᱴᱟᱝ, ᱟᱵᱚ ᱦᱚᱲ ᱜᱤᱫᱽᱨᱟᱹ ᱡᱟᱦᱟᱸᱭ ᱠᱚᱠᱚ, ᱡᱮ ᱟᱵᱚ ᱵᱚᱲᱚ ᱵᱚᱲᱚ ᱥᱚᱢᱚᱥᱥᱟ ᱠᱚ ᱟᱹᱜᱩᱭᱮᱫᱟ, ᱪᱮᱫᱟᱜ ᱥᱚᱢᱚᱥᱥᱟ ᱦᱩᱭᱩᱜ ᱠᱟᱱᱟ ᱚᱞᱪᱤᱠᱤ ᱵᱷᱟᱥᱟ, ᱚᱞᱪᱤᱠᱤ ᱞᱤᱯᱤ ᱪᱮᱫᱟᱜ ᱥᱚᱢᱚᱥᱥᱟ ᱠᱚ ᱟᱹᱜᱩᱭᱮᱫᱟ, ᱚᱱᱟ ᱫᱚ ᱩᱱᱠᱩ ᱠᱚ ᱵᱩᱡᱷᱟ ᱡᱮ ᱟᱵᱚ ᱱᱚᱜᱼᱚᱭ ᱡᱮ ᱯᱚᱱᱰᱤᱛ ᱨᱚᱜᱷᱩᱱᱟᱛᱷ ᱢᱩᱨᱢᱩ ᱱᱚᱜᱼᱚᱭ ᱡᱮ ᱵᱷᱟᱥᱟ ᱚᱞᱪᱤᱠᱤ ᱦᱚᱨᱚᱯ ᱮ ᱚᱞ ᱦᱚᱴᱚ ᱟᱠᱟᱫ ᱵᱚᱱᱟ, ᱢᱤᱫᱴᱮᱱ ᱩᱞ ᱫᱟᱨᱮ ᱞᱮᱠᱟ ᱢᱤᱫᱴᱮᱱ ᱨᱚᱦᱚᱭ ᱦᱚᱴᱚ ᱟᱠᱟᱫ ᱵᱚᱱᱟ, ᱚᱱᱟ ᱫᱚ ᱟᱵᱚ ᱡᱚᱜᱟᱣ ᱡᱚᱛᱚᱱ ᱦᱩᱭᱩᱜ ᱛᱟᱵᱚᱱᱟ ᱡᱮ ᱚᱱᱟ ᱫᱚ ᱥᱤᱵᱤᱞ ᱜᱮᱭᱟ ᱥᱮ ᱡᱚᱡᱚ ᱜᱮᱭᱟ᱾ ᱡᱚᱛᱚᱠᱷᱚᱱ ᱵᱟᱝ ᱯᱷᱚᱞᱟᱜ ᱠᱟᱱᱟ, ᱤᱧ ᱡᱚᱛᱚᱠᱷᱚᱱ ᱵᱟᱹᱧ ᱥᱮᱬᱟᱭᱮᱫᱟ, ᱧᱮᱞ ᱫᱟᱹᱧ ᱚᱱᱟ ᱡᱚ, ᱯᱷᱚᱞ ᱵᱟᱹᱧ ᱡᱚᱢᱟ, ᱛᱚᱛᱚᱠᱷᱚᱱ ᱵᱟᱹᱧ ᱵᱩᱡᱷᱟᱹᱣ ᱫᱟᱲᱮᱭᱟᱜᱼᱟ ᱚᱱᱟ ᱡᱚᱡᱚ ᱥᱮ ᱥᱤᱵᱤᱞ᱾ ᱱᱤᱥᱪᱚᱭ ᱥᱤᱵᱤᱞ ᱜᱮᱭᱟ, ᱚᱱᱟᱛᱮ ᱨᱚᱦᱚᱭ ᱦᱚᱴᱚ ᱠᱟᱫᱟ, ᱚᱱᱟᱜᱮ ᱡᱚᱢ ᱦᱩᱭᱩᱜᱼᱟ, ᱛᱚᱵᱮᱧ ᱵᱩᱡᱟ ᱡᱮ ᱱᱚᱣᱟ ᱫᱚ ᱥᱤᱵᱤᱞ ᱜᱮᱭᱟ᱾ ᱟᱜᱮ ᱦᱩᱰᱩᱜ ᱪᱩᱞᱩᱝ ᱥᱮᱬᱟ ᱠᱟᱛᱮ, ᱦᱩᱰᱩᱜ ᱪᱩᱞᱩᱝ ᱫᱟᱨᱮ ᱧᱮᱞ ᱛᱮᱜᱤᱧ ᱞᱟᱹᱭᱟ ᱡᱮ ᱱᱚᱣᱟ ᱫᱚ ᱤᱧ ᱫᱚ ᱵᱟᱹᱧ ᱠᱩᱥᱤᱭᱟᱜ ᱠᱟᱱᱟ, ᱚᱱᱟ ᱩᱞ ᱫᱟᱨᱮ ᱫᱚ ᱦᱚᱭᱛᱳ ᱵᱟᱹᱲᱤᱡ ᱦᱩᱭ ᱫᱟᱲᱮᱭᱟᱜᱼᱟ᱾ ᱚᱱᱟ ᱫᱚ ᱟᱜᱮ ᱡᱷᱚᱛᱚ ᱦᱚᱲ ᱵᱚᱱ ᱧᱮᱞᱟ, ᱱᱚᱣᱟ ᱫᱚ ᱥᱤᱵᱤᱞ ᱜᱮᱭᱟ, ᱱᱤᱥᱪᱚᱭ ᱥᱤᱵᱤᱞᱟ᱾ ᱨᱚᱦᱚᱭ ᱦᱚᱴᱚ ᱠᱟᱫᱟᱭ ᱡᱮᱦᱮᱛᱩ ᱥᱤᱵᱤᱞ ᱜᱮᱭᱟ᱾ ᱛᱚ ᱚᱱᱟ ᱚᱞᱪᱤᱠᱤ ᱵᱷᱟᱥᱟ ᱦᱚᱸ ᱡᱮᱦᱮᱛᱩ ᱟᱵᱚ ᱢᱤᱫᱴᱮᱱ ᱯᱚᱱᱰᱤᱛ ᱨᱚᱜᱷᱩᱱᱟᱛᱷ ᱢᱩᱨᱢᱩ ᱚᱞ ᱦᱚᱴᱚ ᱟᱠᱟᱫ ᱵᱚᱱ, ᱤᱭᱟᱹ ᱦᱚᱴᱚ ᱟᱠᱟᱫ ᱵᱚᱱᱟᱭ, ᱫᱚᱦᱚ ᱦᱚᱴᱚ ᱟᱠᱟᱫ ᱵᱚᱱᱟ, ᱚᱱᱟ ᱵᱷᱟᱜᱮ ᱴᱷᱤᱠ ᱵᱚᱱ ᱡᱚᱜᱟᱣ ᱡᱚᱛᱚᱱᱟ, ᱚᱱᱟ ᱫᱚ ᱟᱵᱚᱣᱟᱜ ᱠᱚᱨᱛᱚᱵᱵᱚ, ᱫᱟᱭᱤᱛᱛᱚ᱾ ᱢᱤᱫᱴᱮᱱ ᱦᱚᱲ ᱦᱤᱥᱟᱹᱵᱮ ᱤᱧᱟᱹᱜ ᱚᱱᱟ ᱫᱟᱭᱤᱛᱛᱚ ᱠᱚᱨᱛᱚᱵᱵᱚ ᱠᱟᱱᱟ, ᱱᱚᱣᱟ ᱚᱞᱪᱤᱠᱤ ᱵᱷᱟᱥᱟ ᱪᱤᱠᱟᱹᱛᱤᱧ ᱫᱚᱦᱚᱭᱟ, ᱪᱤᱠᱟᱹᱛᱤᱧ ᱨᱟᱹᱯᱩᱫᱟ, ᱚᱱᱟ ᱫᱚ ᱵᱟᱝ᱾ ᱤᱧ ᱫᱚ ᱱᱚᱜᱼᱚᱭ ᱵᱟᱹᱧ ᱥᱨᱤᱥᱴᱤ ᱫᱟᱲᱮᱭᱟᱜ ᱠᱟᱱᱟ, ᱡᱮᱦᱮᱛᱩ ᱫᱷᱚᱝᱥᱚ ᱫᱚ ᱵᱟᱹᱧ ᱫᱷᱚᱝᱥᱚᱭᱟ᱾ ᱟᱪᱪᱷᱟ, ᱟᱨ ᱢᱤᱫᱴᱮᱱ ᱠᱩᱠᱞᱤ᱾ ᱱᱚᱣᱟ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱱᱚᱣᱟ ᱠᱟᱛᱷᱟ ᱫᱚ ᱥᱩᱫᱷᱩ ᱥᱟᱱᱛᱟᱲ ᱠᱷᱮᱛᱨᱮ ᱯᱨᱚᱡᱳᱡᱽᱡᱚ ᱥᱮ ᱫᱷᱟᱹᱨᱛᱤ ᱨᱮᱱ ᱥᱟᱱᱟᱢ ᱡᱟᱹᱛᱤ ᱴᱷᱮᱱ ᱯᱨᱚᱡᱳᱡᱽᱡᱚ? ᱟᱨ ᱫᱷᱟᱹᱨᱛᱤ ᱨᱮᱱ ᱥᱟᱱᱟᱢ ᱡᱟᱹᱛᱤ ᱴᱷᱮᱱ ᱜᱮ ᱯᱨᱚᱡᱳᱡᱽᱡᱚ ᱤᱧ ᱫᱩᱧ ᱢᱚᱱᱮᱭᱟ᱾ ᱱᱚᱣᱟ ᱥᱮᱨᱮᱧ ᱫᱚ ᱟᱹᱰᱤ ᱯᱨᱤᱭᱚ ᱥᱮᱨᱮᱧ ᱛᱤᱧ, ᱟᱨ ᱫᱟᱫᱟᱧ ᱥᱮᱨᱮᱧᱟ᱾ ᱡᱚᱛᱚᱱᱮᱢ ᱞᱟᱹᱭ ᱠᱮᱫᱟ᱾ ᱥᱮᱨᱮᱧ ᱛᱟᱵᱚᱱ ᱢᱮ᱾ ᱦᱚᱭᱛᱚ ᱥᱩᱨ ᱫᱚ ᱚᱱᱱᱚ ᱞᱮᱠᱟᱧ ᱥᱩᱨᱟ᱾ ᱛᱚ, ᱟᱹᱰᱤ ᱯᱨᱤᱭᱚ ᱥᱮᱨᱮᱧ ᱛᱤᱧ, ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ ᱥᱮᱨᱮᱧ ᱟᱹᱰᱤ ᱯᱨᱤᱭᱚ ᱥᱮᱨᱮᱧ ᱛᱤᱧ᱾ ᱡᱟᱦᱟᱸ ᱨᱮᱜᱤᱧ ᱪᱟᱞᱟᱜᱼᱟ, ᱦᱚᱲ ᱥᱮᱨᱮᱧ ᱠᱚ ᱢᱤᱛᱟᱹᱧ ᱠᱷᱟᱱ ᱤᱧ ᱫᱚ ᱱᱚᱣᱟ ᱜᱮ ᱟᱜᱮᱧ ᱥᱮᱨᱮᱧᱟ᱾ ᱟᱪᱪᱷᱟ, ᱢᱟ᱾ ᱪᱮᱠᱟ ᱢᱮᱱᱟᱜᱼᱟ, ᱦᱚᱲᱢᱚ ᱨᱮ ᱫᱟᱹᱲᱟᱜᱼᱟᱭ ᱩᱱᱤᱭᱟᱜ ᱠᱟᱛᱷᱟ ᱜᱮ, ᱩᱱᱤᱭᱟᱜ ᱡᱷᱚᱛᱚ ᱠᱤᱪᱷᱩ ᱦᱚᱲᱢᱚ ᱢᱟᱭᱟᱝ ᱨᱮᱜᱮ ᱫᱟᱹᱲᱟᱜᱼᱟᱭ᱾ ᱛᱚ ᱤᱧ ᱥᱮᱨᱮᱧ ᱞᱮᱜᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞ ᱮᱢᱟᱫᱮᱞᱮ ᱨᱮ, ᱨᱚᱲ ᱮᱢᱟᱫᱮᱞᱮ ᱨᱮ, ᱫᱷᱚᱨᱚᱢ ᱮᱢᱟᱫᱮᱞᱮ ᱨᱮ, ᱟᱢ ᱦᱚᱸ ᱟᱫᱚᱜ᱾ ᱫᱷᱚᱨᱚᱢ ᱮᱢᱟᱫᱮᱞᱮ ᱨᱮ, ᱟᱢ ᱦᱚᱸ ᱟᱫᱚᱜ᱾ ᱟᱢᱟᱝ ᱚᱲᱟᱜ ᱞᱟᱹᱜᱤᱫ, ᱟᱢᱟᱝ ᱫᱩᱣᱟᱹᱨ ᱞᱟᱹᱜᱤᱫ, ᱚᱠᱚᱭ ᱦᱚᱸ ᱵᱟᱠᱚ ᱧᱮᱞᱟ, ᱟᱢ ᱜᱮᱢ ᱧᱮᱞᱟ᱾ ᱚᱠᱚᱭ ᱦᱚᱸ ᱵᱟᱠᱚ ᱧᱮᱞᱟ, ᱟᱢ ᱜᱮᱢ ᱧᱮᱞᱟ᱾ ᱟᱪᱪᱷᱟ, ᱟᱭᱢᱟ ᱥᱟᱨᱦᱟᱣ᱾ ᱟᱭᱢᱟ ᱥᱟᱨᱦᱟᱣ᱾ ᱟᱨ ᱢᱤᱫᱴᱟᱝ ᱠᱩᱠᱞᱤ, ᱡᱮ ᱱᱚᱜᱼᱚᱭ ᱡᱮ ᱛᱮᱦᱮᱧ ᱵᱤᱨᱳᱫᱷ ᱫᱟᱠᱚ, ᱱᱚᱰᱮ ᱠᱤ ᱠᱳᱱᱳ ᱡᱟᱦᱟᱸ ᱪᱚᱠᱨᱟᱱᱛᱚᱠᱟᱨᱤ ᱟᱵᱚ ᱥᱟᱱᱛᱟᱲ ᱢᱚᱫᱽᱫᱷᱮ ᱨᱮ ᱵᱤᱨᱳᱫᱷ ᱨᱮᱱᱟᱜ ᱠᱚ ᱪᱮᱥᱴᱟᱭᱮᱫ ᱞᱮᱠᱟ ᱵᱚᱱ ᱢᱚᱱᱮᱭᱮᱫᱟ ᱠᱤ? ᱵᱟᱹᱞᱤᱧ ᱵᱩᱡᱽ ᱫᱟᱲᱮᱭᱟᱫᱟ, ᱞᱟᱥᱴ ᱪᱮᱫ ᱵᱷᱟᱥᱟ ᱵᱤᱱ ᱞᱟᱹᱭ ᱠᱮᱫᱟ? ᱠᱳᱱᱳ ᱥᱚᱠᱛᱤ ᱠᱤ ᱪᱮᱥᱴᱟᱭ ᱫᱟᱠᱚ ᱡᱮ ᱱᱚᱣᱟ ᱤᱫᱤ ᱠᱟᱛᱮ ᱟᱵᱚ ᱥᱟᱱᱛᱟᱲ ᱢᱚᱫᱽᱫᱷᱮ ᱨᱮ ᱵᱤᱨᱳᱫᱷ, ᱥᱟᱱᱛᱟᱲ ᱢᱚᱫᱽᱫᱷᱮ ᱨᱮ ᱵᱤᱨᱳᱫᱷ ᱥᱨᱤᱥᱴᱤ? ᱦᱩᱭ ᱫᱟᱲᱮᱭᱟᱜᱼᱟ, ᱦᱩᱭ ᱫᱟᱲᱮᱭᱟᱜᱼᱟ ᱡᱮ ᱟᱵᱚ ᱡᱷᱚᱛᱚ ᱨᱮᱜᱮ ᱠᱚ ᱵᱤᱨᱳᱫᱷᱟ᱾ ᱧᱮᱞ ᱵᱮᱱ ᱥᱮ, ᱟᱵᱚ ᱫᱷᱚᱨᱢᱚ ᱢᱤᱫᱴᱮᱱ ᱵᱟᱠᱚ ᱤᱭᱟᱹ ᱦᱚᱪᱚᱣᱟᱜ ᱠᱟᱱᱟ, ᱥᱟᱹᱨᱤ ᱫᱷᱚᱨᱚᱢ, ᱥᱟᱨᱱᱟ ᱫᱷᱚᱨᱚᱢ ᱞᱤᱭᱮ ᱞᱟᱹᱲᱦᱟᱹᱭ᱾ ᱡᱮ ᱱᱚᱜᱼᱚᱭ ᱡᱮ ᱚᱞᱪᱤᱠᱤ ᱢᱤᱫᱴᱮᱱ ᱛᱳᱭᱨᱤ ᱟᱠᱟᱱᱟ, ᱚᱱᱟ ᱞᱤᱭᱮ ᱦᱚᱸ ᱞᱟᱹᱲᱦᱟᱹᱭ᱾ ᱟᱵᱚ ᱦᱚᱲ ᱥᱚᱢᱟᱡᱽ ᱜᱮ ᱠᱟᱹᱴᱤᱡ ᱠᱚ ᱜᱚᱲᱵᱚᱲ ᱧᱚᱜ ᱜᱮᱭᱟ, ᱵᱟᱹᱲᱤᱡ ᱤᱭᱟᱹ ᱧᱚᱜ ᱜᱮᱭᱟ ᱠᱚ, ᱢᱟᱱᱮ ᱢᱚᱱᱮ ᱵᱟᱝ ᱵᱷᱟᱜᱮ ᱛᱟᱠᱚᱣᱟ᱾ ᱟᱫᱚ ᱢᱤᱫᱴᱮᱱ ᱤᱭᱟᱹ ᱠᱟᱛᱷᱟ ᱜᱤᱧ ᱞᱟᱹᱭ ᱠᱮᱫᱟ, ᱵᱟᱹᱲᱤᱡ ᱠᱟᱛᱷᱟ ᱜᱮ᱾ ᱡᱟᱦᱟᱱᱟᱜ ᱨᱮᱜᱮ ᱠᱚ ᱥᱟᱵᱟ, ᱠᱤᱪᱷᱩ ᱠᱤᱪᱷᱩ ᱦᱚᱲ ᱢᱮᱱᱟᱜ ᱠᱚᱣᱟ ᱡᱮ ᱱᱚᱜᱼᱚᱭ ᱡᱮ ᱛᱳᱭᱨᱤ ᱠᱟᱱᱟ ᱫᱚ ᱟᱵᱚ ᱜᱚᱨᱵᱚ, ᱡᱮ ᱟᱵᱚᱣᱟᱜ ᱚᱞᱪᱤᱠᱤ ᱵᱷᱟᱥᱟ ᱢᱤᱫᱴᱮᱱ ᱛᱳᱭᱨᱤ ᱠᱟᱱᱟ, ᱟᱫᱚ ᱟᱵᱚ ᱜᱚᱨᱵᱚ, ᱛᱟᱭ ᱛᱚ? ᱱᱚᱣᱟ ᱪᱤᱠᱟᱹᱛᱮ ᱟᱨᱚ ᱵᱚᱱ ᱤᱭᱟᱹᱭᱟ, ᱵᱷᱟᱜᱮ ᱴᱷᱤᱠ ᱵᱚᱱ ᱡᱚᱜᱟᱣ ᱡᱚᱛᱚᱱᱟ, ᱵᱷᱟᱜᱮ ᱴᱷᱤᱠ ᱵᱚᱱ ᱨᱟᱠᱟᱵᱟ, ᱡᱷᱚᱛᱚ ᱦᱚᱲ ᱢᱤᱞᱮ᱾ ᱟᱨᱚ ᱵᱚᱲᱚ ᱵᱚᱲᱚ ᱵᱷᱟᱥᱟ ᱡᱟᱦᱟᱸᱭ ᱠᱚ ᱥᱮᱬᱟ ᱟᱠᱟᱫᱟ, ᱚᱞᱪᱤᱠᱤ ᱵᱷᱟᱥᱟ ᱛᱮᱠᱚ ᱯᱟᱲᱦᱟᱣ ᱠᱟᱱᱟ, ᱩᱱᱠᱩ ᱴᱷᱮᱱ ᱵᱚᱱ ᱠᱷᱚᱡᱚᱜᱼᱟ ᱡᱮ ᱱᱚᱣᱟ ᱫᱚ ᱪᱮᱠᱟ ᱦᱩᱭ ᱫᱟᱲᱮᱭᱟᱜᱼᱟ, ᱡᱩᱫᱤ ᱜᱚᱱᱰᱚᱜᱳᱞ ᱠᱷᱟᱱ ᱱᱚᱣᱟ ᱫᱚ ᱪᱤᱠᱟᱹᱛᱮ ᱵᱚᱱ ᱪᱤᱠᱟᱹᱭᱟ? ᱚᱱᱟ ᱵᱟᱝ ᱠᱟᱛᱮ, ᱦᱮᱸ, ᱵᱟᱝ, ᱱᱚᱣᱟ ᱫᱚ ᱵᱟᱝ ᱜᱟᱱᱚᱜᱼᱟ, ᱵᱟᱝ ᱜᱟᱱᱚᱜᱼᱟ, ᱚᱱᱟᱜᱮ ᱦᱚᱲ ᱫᱚ ᱠᱚ, ᱢᱟᱱᱮ ᱱᱚᱣᱟ ᱫᱚ ᱵᱤᱨᱩᱫᱷ ᱜᱮ᱾ ᱥᱟᱱᱛᱟᱲ ᱫᱚ ᱡᱷᱚᱛᱚ ᱡᱟᱭᱜᱟ ᱨᱮᱜᱮ ᱵᱤᱨᱳᱫᱷ, ᱢᱟᱱᱮ ᱥᱟᱱᱛᱟᱲ ᱫᱚ ᱵᱳᱭᱥᱤᱥᱴᱚ ᱜᱮ ᱱᱚᱣᱟ ᱡᱮ ᱵᱤᱨᱳᱫᱷ ᱟᱵᱚᱱ᱾ ᱫᱷᱚᱨᱚᱢ ᱨᱮᱦᱚᱸ ᱧᱮᱞᱚᱜᱚᱜ ᱠᱟᱱᱟ ᱥᱟᱹᱨᱤ ᱥᱟᱨᱱᱟ, ᱟᱨ ᱱᱚᱰᱮ ᱦᱚᱸ ᱦᱤᱡᱩᱜ ᱠᱟᱱᱟ ᱡᱮ ᱥᱟᱱᱛᱟᱲᱤ ᱟᱵᱚ ᱵᱤᱨᱳᱫᱷᱤ, ᱚᱞᱪᱤᱠᱤ ᱞᱤᱯᱤ ᱫᱚ ᱵᱤᱨᱳᱫᱷ ᱟᱵᱚᱱ, ᱱᱚᱰᱮ ᱵᱤᱨᱳᱫᱷ ᱵᱚᱱ ᱧᱮᱞ ᱮᱫᱟ᱾ ᱟᱵᱟᱨ ᱞᱟᱹᱭ ᱫᱟᱠᱚ ᱠᱤᱪᱷᱩ ᱠᱤᱪᱷᱩ ᱯᱟᱹᱴᱷᱩᱣᱟᱹ ᱯᱟᱲᱦᱟᱜ ᱠᱟᱱ ᱛᱟᱵᱚᱱᱟ ᱠᱚ ᱟᱪᱮᱫ ᱠᱚ ᱵᱤᱵᱷᱤᱱᱱᱚ ᱵᱤᱥᱥᱚᱵᱤᱫᱽᱫᱟᱞᱚᱭ ᱨᱮ, ᱩᱱᱠᱩ ᱠᱚ ᱫᱟᱹᱵᱤᱭᱮᱫᱟ ᱟᱞᱮ ᱫᱚ ᱥᱟᱱᱛᱟᱲ ᱚᱞᱪᱤᱠᱤ ᱞᱤᱯᱤ ᱫᱚ ᱵᱟᱝᱞᱮ ᱵᱩᱡᱽ ᱫᱟᱲᱮᱭᱟᱜ ᱠᱟᱱᱟ, ᱵᱟᱝᱞᱮ ᱴᱷᱟᱹᱣᱠᱟᱹᱭᱟ ᱟᱞᱮ ᱫᱚ᱾ ᱵᱟᱠᱚ ᱵᱩᱡᱽ ᱫᱟᱲᱮᱭᱟᱜ ᱠᱟᱱᱟ, ᱟᱠᱚᱣᱟᱜ ᱯᱨᱚᱵᱞᱮᱢ᱾ ᱦᱟᱯᱮ ᱞᱤᱧ ᱞᱟᱹᱭ ᱞᱮᱜᱮ, ᱚᱱᱟ ᱫᱚ ᱟᱠᱚᱣᱟᱜ ᱯᱨᱚᱵᱞᱮᱢ᱾ ᱵᱟᱭ ᱵᱩᱡᱽ ᱫᱟᱲᱮᱭᱟᱜ ᱠᱟᱱᱟ, ᱥᱮᱬᱟᱭ ᱦᱩᱭᱩᱜᱼᱟ ᱩᱱᱤ ᱫᱚ᱾ ᱩᱱᱤ ᱫᱚ ᱵᱷᱟᱜᱮ ᱴᱷᱤᱠ ᱥᱮᱬᱟᱭ᱾ ᱢᱤᱫᱴᱤᱡ ᱤᱥᱠᱩᱞ ᱜᱤᱫᱽᱨᱟᱹ ᱡᱩᱫᱤ ᱵᱟᱭ ᱥᱮᱬᱟ ᱫᱟᱲᱮᱭᱟᱜᱼᱟ, ᱚᱱᱮ ᱢᱤᱫᱴᱤᱡ ᱞᱤᱧ ᱞᱟᱹᱭ ᱠᱮᱫᱟ ᱡᱮ ᱜᱩ ᱟᱨ ᱜᱳ ᱮᱨ ᱢᱚᱫᱽᱫᱷᱮ ᱯᱟᱨᱛᱷᱚᱠᱠᱚ, ᱩᱱᱤ ᱫᱚ ᱜᱩᱭ ᱞᱟᱹᱭᱟᱭ, ᱵᱟᱨ ᱵᱟᱨ ᱜᱩᱭ ᱞᱟᱹᱭᱟᱭ ᱠᱤ? ᱞᱟᱹᱭᱟᱭ ᱠᱤ? ᱵᱟᱭ ᱞᱟᱹᱭᱟ᱾ ᱩᱱᱤ ᱥᱮᱬᱟᱭ ᱠᱷᱟᱱ ᱚᱱᱟ ᱫᱚ ᱜᱳ ᱠᱟᱱᱟ, ᱜᱳ, ᱪᱮᱫᱟᱜ ᱜᱳ? ᱡᱮ ᱚᱱᱟ ᱫᱚ ᱥᱮᱬᱟ ᱦᱩᱭᱩᱜᱼᱟ, ᱥᱤᱠᱠᱷᱚᱠ ᱦᱤᱥᱟᱹᱵᱮ, ᱥᱤᱠᱠᱷᱚᱠ ᱫᱤᱭᱮ ᱜᱮ ᱩᱱᱠᱩ ᱫᱚ ᱥᱮᱬᱟ ᱠᱚ ᱦᱩᱭᱩᱜᱼᱟ᱾ ᱟᱪᱪᱷᱟ, ᱴᱷᱤᱠ ᱜᱮᱭᱟ᱾ ᱱᱚᱣᱟ ᱫᱚ ᱥᱚᱢᱟᱫᱷᱟᱱ ᱦᱩᱭᱩᱜᱼᱟ᱾ ᱦᱮᱸ, ᱱᱤᱛᱚᱜ ᱵᱚᱱ ᱧᱟᱢ ᱞᱮᱫᱮᱭᱟ ᱢᱟᱪᱮᱛᱟᱹᱱᱤ, ᱦᱮᱸ, ᱟᱵᱚ ᱢᱤᱫᱴᱟᱝ ᱵᱚᱲᱚ ᱢᱟᱪᱮᱛᱟᱹᱱᱤ ᱦᱟᱭ ᱥᱠᱩᱞ ᱨᱮᱱ, ᱤᱱᱟᱹ ᱥᱟᱶ ᱠᱟᱹᱴᱤᱡ ᱵᱚᱱ ᱜᱚᱞᱯᱚ ᱠᱮᱫᱟ, ᱟᱹᱰᱤ ᱫᱟᱢᱟᱱ ᱠᱟᱛᱷᱟ ᱵᱚᱱ ᱟᱸᱡᱚᱢ ᱠᱮᱫᱟ᱾ ᱢᱟ, ᱡᱚᱦᱟᱨ ᱜᱮ᱾ ᱡᱚᱦᱟᱨ ᱜᱮ᱾